ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱟᱵᱚ ᱦᱚᱸ ᱱᱤᱛᱚᱜ ᱫᱚ ᱱᱟᱜ ᱠᱟᱹᱢᱤ ᱥᱮᱫ ᱵᱚᱱ ᱚᱰᱚᱠ ᱤᱫᱤᱜ ᱞᱟᱹᱜᱤᱫᱚᱜ᱾ ᱟᱫᱚ ᱵᱷᱟᱹᱵᱤᱭᱮᱫ ᱟᱹᱧ ᱥᱮᱛᱟᱜ ᱥᱮᱛᱟᱜ ᱜᱮ ᱱᱟᱜ ᱵᱞᱚᱜ ᱵᱚᱱ ᱵᱮᱱᱟᱣ ᱛᱟᱨᱟ ᱠᱟᱜᱼᱟ ᱠᱤᱪᱷᱤ ᱜᱟᱱ᱾ ᱟᱨ ᱠᱟᱹᱢᱤ ᱨᱮᱦᱚᱸ ᱱᱟᱜ ᱚᱱᱠᱟ ᱵᱞᱚᱜ ᱵᱮᱱᱟᱣ ᱵᱟᱭ ᱜᱟᱱᱚᱜ ᱠᱟᱱᱟ, ᱚᱱᱟ ᱤᱫᱤ ᱛᱮ ᱠᱟᱹᱢᱤ ᱥᱮᱫᱟᱜ ᱵᱞᱚᱜ ᱦᱚᱸ ᱵᱟᱵᱚᱱ ᱟᱹᱜᱩᱭᱮᱫᱼᱟ᱾ ᱧᱮᱞᱟᱵᱚᱱ ᱛᱮᱦᱮᱧ ᱱᱟᱜ ᱵᱚᱱ ᱫᱟᱲᱮᱭᱟᱜ ᱠᱷᱟᱱ ᱱᱟᱜ ᱵᱚᱱ ᱵᱮᱱᱟᱣᱟ, ᱟᱨ ᱵᱟᱠᱷᱟᱱ ᱱᱟᱜ ᱠᱟᱹᱢᱤ ᱥᱮᱫᱟᱜ ᱵᱞᱚᱜ, ᱠᱟᱹᱢᱤ ᱦᱩᱭᱩᱜ ᱠᱟᱱᱟ ᱪᱮ ᱡᱳᱨᱥᱳᱨ, ᱮᱱᱠᱷᱟᱱ ᱚᱱᱟ ᱤᱫᱤ ᱛᱮ ᱵᱞᱚᱜ ᱦᱚᱸ ᱵᱟᱭ ᱜᱟᱱᱚᱜ ᱠᱟᱱᱟ, ᱚᱸᱰᱮᱱᱟᱜ ᱵᱞᱚᱜ ᱦᱚᱸ᱾ ᱟᱨ ᱵᱤᱴᱤ ᱱᱚᱛᱮ ᱨᱮ ᱵᱮᱨᱮᱫ ᱮᱱᱟᱭ, ᱵᱮᱨᱮᱫ ᱠᱚᱫᱚ ᱵᱮᱨᱮᱫ ᱠᱟᱛᱮᱫ ᱜᱮ ᱱᱚᱛᱮ ᱨᱮ ᱜᱩᱯᱤ ᱧᱚᱜ ᱜᱮ ᱠᱟᱱᱟᱭ ᱯᱟᱞᱮ, ᱦᱮᱸ ᱪᱮ? ᱪᱤᱠᱟᱹᱭ ᱠᱟᱱᱟᱢ? ᱫᱩᱲᱩᱵ ᱦᱚᱪᱚᱭ ᱠᱟᱱᱟᱢ? ᱦᱮᱸ? ᱢᱮᱛᱟᱭ ᱢᱮ, "ᱵᱚᱥ, ᱵᱚᱥ, ᱥᱤᱴ ᱰᱟᱣᱩᱱ", ᱚᱱᱠᱟᱭ ᱢᱮ᱾ ᱜᱟᱹᱫᱩᱨᱟᱢ᱾ ᱟᱨ ᱫᱟᱜ ᱮ ᱧᱩᱨ ᱵᱟᱲᱟ ᱜᱚᱫᱮᱜᱼᱟ ᱛᱟᱦᱮᱸ ᱫᱚ, ᱦᱮᱸ ᱪᱮ ᱢᱟᱹᱭ? ᱫᱟᱜ ᱮ ᱧᱩᱨᱮᱫ ᱪᱮ ᱛᱟᱦᱮᱸᱫ? ᱥᱮᱛᱟᱜ ᱥᱮᱛᱟᱜ ᱫᱟᱜ ᱮ ᱧᱩᱨ ᱜᱚᱫᱮᱜᱼᱟ, ᱨᱮᱭᱟᱲ ᱜᱮ ᱵᱩᱡᱷᱟᱹᱣ ᱜᱚᱫᱚᱜ ᱠᱟᱱᱟ, ᱪᱮᱦᱨᱟ ᱵᱩᱡᱷᱟᱹᱜ ᱠᱟᱱᱟ᱾ ᱟᱨ ᱱᱟᱛᱮ ᱡᱚᱜ ᱪᱟᱹᱞᱩ ᱟᱠᱟᱱᱟ, ᱱᱟᱛᱮ ᱫᱟᱠᱟ ᱪᱚᱸᱫᱟ ᱪᱟᱹᱞᱩ ᱟᱠᱟᱱᱟ᱾ ᱟᱨ ᱟᱭᱳ ᱫᱚ ᱚᱱᱛᱮ ᱦᱮᱡ ᱮᱱᱟᱭ, ᱩᱱᱤ ᱛᱚᱣᱟ ᱪᱟᱭ ᱵᱮᱱᱟᱣᱮᱫᱼᱟ ᱯᱟᱞᱮ ᱫᱚ ᱩᱱᱤ ᱛᱚᱨᱟ᱾ ᱟᱢ ᱫᱚ ᱢᱟᱹᱭ, ᱵᱩᱨᱩᱥ ᱦᱩᱭᱱᱟᱢ ᱪᱮ ᱵᱟᱝᱟ? ᱟᱨᱚ ᱴᱤᱭᱩᱥᱚᱱᱮᱢ ᱪᱟᱞᱟᱜᱼᱟ ᱦᱮᱸ ᱪᱮ? ᱟᱫᱚ ᱭᱳ, ᱛᱟᱭᱚᱢᱚᱜ ᱠᱟᱱ ᱫᱚ᱾ ᱟᱨᱮᱢ ᱞᱟᱭᱤᱴ ᱟᱠᱟᱫ᱾ ᱪᱤᱞᱤᱢ ᱧᱟᱢᱮᱫ ᱧᱮᱞᱮᱫ ᱠᱟᱱ? ᱪᱤᱞᱤ? ᱵᱷᱩᱛ ᱮᱢ ᱧᱟᱢᱮ ᱠᱟᱱᱟ? ᱞᱟᱭᱤᱴ ᱡᱩᱞ ᱟᱠᱟᱫ ᱨᱮ ᱞᱟᱹᱭ ᱵᱷᱩᱛ ᱧᱟᱢᱮ ᱠᱟᱱᱟ, ᱵᱷᱩᱛ᱾ ᱫᱟᱨᱮ ᱨᱮ᱾ ᱪᱚᱞᱚ, ᱪᱚᱞᱚ, ᱞᱚᱜᱚᱱ ᱜᱚᱫᱚᱜ ᱢᱮ᱾ ᱡᱚᱛᱚᱣᱟᱜ ᱮᱢ ᱥᱟᱵ ᱠᱮᱜᱼᱟ ᱛᱚ? ᱫᱮᱞᱟ, ᱴᱤᱭᱩᱥᱚᱱ ᱵᱚᱱ ᱤᱫᱤ ᱠᱟᱭᱟ ᱛᱮᱦᱮᱧ ᱫᱚ᱾ ᱚ, ᱱᱚᱛᱮ ᱨᱮ ᱡᱚᱛᱚ ᱯᱮ ᱫᱚᱦᱚᱭᱟ᱾ ᱥᱮᱴᱮᱨ ᱮᱱᱟᱭ᱾ ᱚᱱᱛᱮ ᱨᱮᱫᱚ ᱟᱵᱚ ᱚᱲᱟᱜ᱾ ᱚᱱᱮ ᱚᱱᱟ ᱥᱟᱹᱲᱤᱢ ᱫᱚ᱾ ᱦᱮᱸ, ᱱᱮᱛᱟᱨ ᱱᱚᱣᱟ ᱫᱚ ᱵᱟᱝ, ᱦᱟᱱᱟ ᱯᱟᱥᱴᱟ ᱨᱮᱱᱟᱜ᱾ ᱟᱨ ᱱᱚᱛᱮ ᱨᱮ ᱠᱟᱹᱢᱤ ᱪᱷᱩᱴᱟᱹᱣ ᱠᱟᱱᱟ ᱠᱚ, ᱠᱩᱨᱩᱢᱩᱴᱩ ᱛᱟᱵᱚᱱ ᱟᱵᱚᱨᱮᱱ ᱠᱚᱲᱟ ᱠᱚ᱾ ᱯᱩᱨᱟᱹ ᱠᱷᱟᱛᱨᱟ, ᱠᱨᱤᱠᱮᱴ ᱮᱱᱮᱡ ᱡᱚᱦᱚᱜ ᱞᱮᱠᱟ ᱠᱮᱪ ᱦᱩᱭᱩᱜ ᱠᱟᱱᱟ᱾ ᱦᱳᱭ ᱵᱚᱭᱦᱟ, ᱟᱨ ᱪᱮᱫ ᱮᱢ ᱢᱮᱱᱟ? ᱴᱷᱚᱯᱚᱝ ᱫᱟᱲᱮᱭᱟᱜ ᱠᱟᱱᱟ ᱪᱮ ᱵᱟᱭ ᱫᱟᱲᱮᱭᱟᱜ ᱠᱟᱱᱟ ᱩᱱᱤ ᱠᱮᱪ? ᱚᱱᱮ ᱱᱟᱦᱟᱜ ᱠᱟᱹᱭᱫᱟᱹ ᱜᱮᱭᱟ ᱩᱱᱤ ᱫᱚ᱾ ᱱᱚᱛᱮ ᱫᱚ ᱚᱪᱚᱜ ᱦᱩᱭ ᱠᱟᱱᱟ᱾ ᱪᱤᱠᱟᱹ ᱪᱷᱟᱴᱟᱱ ᱠᱚ ᱵᱚᱫᱚᱞ? ᱤᱭᱟᱹ, ᱦᱩᱰᱤᱧ ᱠᱷᱟᱴᱚ, ᱦᱩᱰᱤᱧ ᱠᱷᱟᱴᱚ ᱢᱮᱱᱟᱜ ᱠᱚᱣᱟ ᱪᱮ? ᱚᱱᱟᱛᱮ ᱚᱱᱠᱟ ᱯᱟᱥᱱᱟᱜ ᱠᱟᱱᱟ᱾ ᱪᱮᱫ ᱞᱮᱠᱟ ᱪᱷᱟᱴᱟᱱ ᱠᱚ ᱵᱚᱫᱚᱞᱚᱜᱼᱟ ᱪᱮ ᱪᱮᱫ ᱞᱮᱠᱟ? ᱦᱳᱭ, ᱵᱚᱫᱚᱞᱚᱜᱼᱟ ᱡᱚᱛᱚᱣᱟᱜ᱾ ᱠᱷᱟᱯᱨᱟᱜ ᱠᱚ? ᱦᱳᱭ, ᱠᱷᱟᱯᱨᱟᱜ ᱫᱚ ᱵᱟᱝ, ᱦᱟᱱᱛᱮ ᱫᱚ ᱟᱡᱵᱮᱥᱴᱟᱨ ᱨᱮᱱᱟᱜ ᱞᱟᱛᱟᱨ ᱫᱷᱟᱨᱟ ᱥᱮᱫ ᱫᱚ, ᱪᱮᱛᱟᱱ ᱥᱮᱫ ᱫᱚ ᱠᱷᱟᱯᱨᱟᱜ᱾ ᱟᱡᱵᱮᱥᱴᱟᱨ ᱟᱨ ᱪᱷᱟᱴᱟᱱ᱾ ᱪᱮᱫ ᱞᱮᱠᱟ ᱠᱚ ᱠᱟᱹᱢᱤ ᱠᱟᱱᱟ, ᱚᱱᱟ ᱠᱚ ᱱᱚᱰᱮ ᱵᱚᱱ ᱧᱮᱞ ᱧᱚᱜ ᱠᱚᱣᱟ᱾ ᱟᱨ ᱚᱱᱠᱟ ᱫᱚ ᱱᱟᱦᱟᱜ ᱠᱷᱟᱯᱨᱟᱜ ᱢᱟ ᱵᱟᱠᱚ ᱵᱚᱫᱚᱞᱚᱜᱼᱟ, ᱱᱚᱣᱟ ᱪᱷᱟᱴᱟᱱ ᱠᱚ ᱵᱚᱫᱚᱞᱟ᱾ ᱟᱨ ᱱᱚᱛᱮ ᱫᱚ ᱱᱟᱦᱟᱜ ᱠᱚ ᱪᱟᱫᱽᱨᱟᱭᱟ, ᱚᱱᱟ ᱦᱤᱥᱟᱹᱵ ᱠᱚ ᱠᱟᱹᱢᱤ ᱠᱟᱱᱟ᱾ ᱩᱱᱠᱩ ᱪᱷᱟᱴᱟᱱ ᱠᱚ ᱯᱩᱨᱟᱹ ᱠᱚ ᱨᱟᱹᱯᱩᱫ ᱟᱠᱟᱱ ᱫᱚ᱾ ᱟᱨ ᱱᱚᱰᱮ ᱛᱟᱠᱚ ᱪᱮᱫ ᱞᱮᱠᱟ ᱠᱚ ᱠᱟᱹᱢᱤ ᱠᱟᱱᱟ, ᱚᱱᱟ ᱵᱚᱱ ᱧᱮᱞ ᱧᱚᱜ ᱠᱚᱣᱟ᱾ ᱤᱫᱷᱟᱨ ᱛᱚᱠ ᱠᱚᱢᱯᱞᱤᱴ ᱦᱳᱱᱟ ᱤᱭᱟᱹ ᱫᱚ᱾ ᱟᱨ ᱱᱚᱣᱟ ᱢᱟ ᱱᱮᱛᱟᱨ ᱫᱤᱱ ᱜᱮ, ᱦᱳᱭ, ᱥᱤᱛᱩᱝ ᱫᱤᱱ ᱜᱮ ᱱᱟᱦᱟᱜ ᱚᱲᱟᱜ ᱨᱤᱯᱮᱭᱟᱨ ᱠᱚᱢᱟ ᱜᱟᱱᱚᱜᱼᱟ᱾ ᱪᱷᱟᱴᱟᱬ ᱠᱚ ᱦᱩᱭᱮᱱ ᱟᱨ ᱵᱟᱝ ᱡᱟᱦᱟᱸ ᱛᱤᱱᱟᱹᱜ ᱜᱮ ᱠᱷᱟᱯᱨᱟᱜ ᱠᱚ ᱦᱩᱭᱮᱱ ᱵᱚᱫᱚᱞ, ᱱᱚᱣᱟ ᱥᱤᱛᱩᱝ ᱫᱤᱱ ᱜᱮ ᱜᱟᱱᱚᱜᱼᱟ᱾ ᱫᱟᱜ ᱫᱤᱱ ᱫᱚ ᱱᱟᱦᱟᱜ ᱵᱟᱭ ᱜᱟᱱᱚᱜᱼᱟ᱾ ᱚᱱᱟ ᱤᱫᱤ ᱛᱮ ᱱᱟᱦᱟᱜ ᱱᱩᱠᱩ ᱯᱩᱨᱟᱹ ᱠᱩᱨᱩᱢᱩᱴᱩ ᱠᱚ ᱪᱷᱩᱴᱟᱹᱣ ᱠᱟᱱᱟ᱾ ᱱᱮᱜᱼᱮ ᱱᱤᱱᱟᱹᱜ ᱠᱚ ᱥᱟᱦᱟ ᱟᱠᱟᱫᱼᱟ, ᱤᱱᱟᱹ ᱯᱚᱨᱮ ᱟᱨᱦᱚᱸ ᱪᱷᱟᱴᱟᱬ ᱠᱚ ᱞᱟᱜᱟᱣᱟ᱾ ᱟᱨ ᱱᱚᱜᱼᱚ ᱱᱚᱣᱟ ᱜᱮ ᱱᱤᱱᱡᱟ ᱴᱮᱠᱱᱤᱠ ᱫᱚ᱾ ᱵᱟᱠᱷᱟᱱ ᱚᱸᱰᱮ ᱠᱷᱚᱱ ᱡᱩᱫᱤ ᱟᱹᱜᱩᱭᱟ ᱢᱤᱫ ᱦᱚᱲ ᱥᱟᱵ ᱠᱟᱛᱮ, ᱮᱱᱠᱷᱟᱱ ᱵᱚᱦᱩᱛ ᱜᱟᱱ ᱴᱟᱭᱤᱢᱮ ᱣᱮᱥᱴᱚᱜᱼᱟ᱾ ᱚᱱᱟ ᱤᱫᱤ ᱛᱮ ᱱᱟᱦᱟᱜ ᱚᱱᱟ ᱪᱟᱯᱟᱫ ᱠᱟᱛᱮᱫ ᱜᱮ ᱠᱟᱹᱢᱤ ᱦᱩᱭᱩᱜᱼᱟ᱾ ᱚᱱᱠᱟ ᱫᱚ ᱵᱟᱝᱟ ᱡᱮ ᱜᱷᱟᱱᱮ ᱜᱮ ᱠᱮᱡᱽ ᱟᱠᱚ, ᱢᱤᱥᱴᱮᱠ ᱦᱚᱸ ᱦᱩᱭᱩᱜ ᱜᱮᱭᱟ ᱵᱤᱪ ᱵᱤᱪ ᱨᱮᱫᱚ᱾ ᱟᱨ ᱱᱚᱜᱼᱚᱭ ᱛᱟᱨᱟ ᱠᱚ ᱚᱰᱚᱠ ᱤᱫᱤ ᱜᱚᱫ ᱠᱟᱜᱼᱟ᱾ ᱱᱚᱛᱮ ᱫᱚ ᱯᱩᱨᱟᱹ ᱦᱩᱭ ᱠᱟᱱᱟ, ᱪᱮᱫ ᱪᱟᱵᱟ ᱟᱠᱟᱫ ᱠᱚ᱾ ᱚᱱᱟ ᱫᱚ ᱦᱩᱭᱩᱜ ᱜᱮᱭᱟ, ᱞᱟᱡ ᱠᱷᱟᱹᱛᱤᱨ ᱡᱚᱛᱚᱣᱟᱜ ᱜᱮ ᱪᱮᱠᱟ ᱦᱩᱭᱩᱜᱼᱟ᱾ ᱪᱮ ᱵᱟᱵᱟ, ᱪᱮᱫ ᱮᱢ ᱢᱮᱱᱮᱫᱼᱟ? ᱞᱟᱡ ᱠᱷᱟᱹᱛᱤᱨ ᱜᱮ ᱪᱮ? ᱞᱟᱡ ᱠᱷᱟᱹᱛᱤᱨ ᱜᱮ᱾ ᱟᱵᱚ ᱦᱚᱸ ᱱᱤᱛᱚᱜ ᱫᱚ ᱵᱟᱹᱭ ᱵᱟᱹᱭ ᱛᱮ ᱟᱵᱚᱣᱟᱜ ᱠᱟᱹᱢᱤ ᱫᱤᱥᱚᱢ ᱛᱮᱵᱚᱱ ᱪᱟᱞᱟᱣ ᱤᱫᱤ ᱞᱮᱱ ᱜᱮ᱾ ᱪᱤᱠᱟᱹᱛᱮ ᱱᱟᱦᱟᱜ ᱱᱤᱛᱚᱜ ᱫᱟᱜ ᱮ ᱧᱩᱨᱮᱜᱼᱟ ᱢᱤᱫᱴᱤᱡ ᱵᱟᱨᱭᱟ, ᱚᱱᱠᱟ ᱫᱚ ᱵᱟᱭ ᱧᱩᱨᱮᱜᱼᱟ, ᱢᱤᱫᱴᱤᱡ ᱵᱟᱨᱭᱟ ᱫᱷᱟᱨᱟᱭ ᱧᱩᱨᱮᱜᱼᱟ᱾ ᱟᱨ ᱢᱳᱥᱚᱢ ᱠᱚ ᱴᱷᱤᱠ ᱜᱮᱭᱟ, ᱟᱵᱚ ᱦᱚᱸ ᱚᱱᱟ ᱦᱚᱞᱟ ᱵᱚᱱ ᱟᱫᱷᱟ ᱟᱠᱟᱜᱼᱟ, ᱜᱮᱫ ᱟᱫᱷᱟ ᱟᱠᱟᱱᱟ, ᱚᱱᱟ ᱵᱚᱱ ᱠᱚᱢᱯᱞᱤᱴᱟ᱾ ᱤᱱᱟᱹ ᱯᱚᱨᱮ ᱟᱹᱰᱤᱜᱟᱱ ᱚᱱᱛᱮ ᱨᱮᱦᱚᱸ ᱠᱚᱞ ᱱᱟᱦᱟᱜ ᱢᱮᱱᱟᱜᱼᱟ᱾ ᱟᱨ ᱫᱮᱞᱟ ᱵᱚᱱ ᱟᱬᱜᱚ ᱤᱫᱤ ᱞᱮᱱ ᱜᱮ ᱵᱷᱮᱱᱴᱤ᱾ ᱟᱨ ᱫᱟᱠᱟ ᱠᱚᱫᱚ ᱠᱚ ᱞᱩ ᱨᱮᱰᱤᱭᱟᱫ ᱵᱚᱱᱟ᱾ ᱩᱛᱩ ᱫᱚ ᱱᱟᱦᱟᱜ ᱱᱚᱜᱼᱚ ᱱᱚᱣᱟ ᱩᱛᱩ ᱢᱮᱱᱟᱜ ᱜᱮᱭᱟ, ᱟᱫᱚ ᱤᱧ ᱫᱚ ᱵᱟᱹᱧ ᱡᱚᱢᱮᱜᱼᱟ ᱱᱟᱦᱟᱜ ᱱᱤᱛᱚᱜ ᱫᱚ᱾ ᱫᱷᱤᱱᱟᱹᱝ ᱜᱮ ᱱᱟᱦᱟᱜ ᱡᱚᱢ ᱦᱩᱭᱩᱜᱼᱟ, ᱟᱨᱦᱚᱸ ᱦᱮᱡ ᱦᱩᱭᱩᱜ ᱫᱚ ᱱᱟᱦᱟᱜ ᱫᱟᱠᱟ ᱡᱚᱢ, ᱩᱱ ᱡᱚᱦᱚᱜ ᱜᱮ ᱡᱚᱢ ᱦᱩᱭᱩᱜᱼᱟ᱾ ᱱᱤᱛᱚᱜ ᱫᱚ ᱱᱚᱜᱼᱚ ᱱᱚᱣᱟ ᱛᱮᱜᱮ ᱯᱟᱨᱚᱢ ᱦᱩᱭᱩᱜᱼᱟ᱾ ᱟᱨ ᱪᱚᱞᱚ, ᱮᱦᱚᱵ ᱩᱛᱟᱹᱨ ᱞᱮᱜᱮ ᱵᱚᱱ, ᱵᱟᱵᱚᱱ ᱞᱮᱴᱟ ᱟᱨ᱾ ᱫᱟᱠᱟ ᱠᱚᱵᱚᱱ ᱡᱚᱢ ᱦᱩᱭ ᱠᱮᱜᱼᱟ, ᱟᱨ ᱱᱤᱛᱚᱜ ᱫᱚ ᱟᱵᱚ ᱦᱚᱸ ᱠᱟᱹᱢᱤ ᱥᱮᱫ ᱜᱮᱵᱚᱱ ᱚᱰᱚᱠ ᱤᱫᱤᱜᱼᱟ᱾ ᱟᱨ ᱚᱱᱠᱟ ᱫᱚ ᱱᱟᱦᱟᱜ ᱚᱠᱚᱭ ᱠᱚᱲᱟ ᱦᱚᱸ, ᱦᱳᱭ, ᱠᱚᱲᱟ ᱦᱚᱲ ᱠᱚ ᱛᱟᱵᱚᱱ ᱚᱠᱚᱭ ᱦᱚᱸ ᱯᱷᱨᱤ ᱫᱚ ᱵᱟᱹᱱᱩᱜ ᱠᱚᱣᱟ, ᱡᱚᱛᱚ ᱡᱮ ᱡᱟᱦᱟᱨ ᱠᱟᱹᱢᱤ ᱨᱮᱠᱚ ᱮᱱᱜᱮᱡᱽ ᱟᱠᱟᱱᱟ᱾ ᱡᱟᱦᱟᱸ ᱛᱤᱱᱟᱹᱜ ᱜᱮ ᱠᱚᱲᱟ ᱠᱚ ᱢᱮᱱᱟᱜ ᱠᱚᱣᱟ, ᱡᱚᱛᱚ ᱦᱚᱲ ᱜᱮ ᱠᱟᱹᱢᱤ ᱨᱮᱜᱮ ᱠᱚ ᱪᱷᱩᱴᱟᱹᱣ ᱟᱠᱟᱱᱟ, ᱚᱠᱚᱭ ᱦᱚᱸ ᱯᱷᱨᱤ ᱠᱚᱫᱚ ᱵᱟᱹᱱᱩᱜ ᱠᱚᱣᱟ᱾ ᱟᱨ ᱧᱮᱞ ᱠᱮᱫ ᱠᱚᱵᱚᱱ ᱧᱮᱞ ᱠᱚ, ᱟᱨ ᱟᱫᱷᱟᱱ ᱠᱚᱫᱚ ᱟᱨᱦᱚᱸ ᱮᱴᱟᱜ ᱠᱚ ᱠᱟᱹᱢᱤ ᱠᱟᱱ, ᱡᱚᱛᱚ ᱫᱚ ᱵᱟᱹᱧ ᱫᱮᱠᱷᱟᱣ ᱫᱟᱲᱮᱭᱟᱵᱚᱱ ᱠᱟᱱᱟ᱾ ᱵᱟᱭ ᱵᱟᱭ᱾ ᱴᱟᱴᱟ᱾ ᱴᱟᱴᱟ ᱫᱚ ᱵᱟᱝ, ᱵᱷᱤᱛᱟᱹᱨ ᱟᱢᱫᱟ ᱛᱮᱦᱮᱧ ᱫᱚ᱾ ᱛᱤᱱᱟᱹᱜ ᱟᱨ ᱚᱸᱰᱮ ᱛᱤᱱᱟᱹᱜ ᱥᱮᱬᱟ ᱯᱮ ᱜᱮᱫᱮᱜᱼᱟ? ᱚᱸᱰᱮ ᱱᱟᱦᱟᱜ ᱢᱟᱨᱟᱝ ᱧᱚᱜ ᱜᱮᱭᱟ᱾ ᱢᱟᱱᱮ ᱞᱟᱹᱭ ᱜᱤᱧ ᱞᱟᱹᱭ ᱟᱵᱚᱱ ᱠᱟᱱᱟ, ᱫᱮᱠᱷᱟᱣ ᱫᱚ ᱵᱟᱭ ᱜᱟᱱᱚᱜ ᱠᱟᱱᱟ, ᱯᱟᱪᱷᱮᱫ ᱯᱷᱚᱨᱮᱥᱴᱟᱨ ᱠᱚᱠᱚ ᱮᱴᱟᱜ ᱞᱮᱠᱟ ᱜᱚᱲᱵᱚᱲᱚᱜᱼᱟ᱾ ᱟᱨ ᱯᱩᱱ ᱦᱚᱲ ᱛᱮ ᱦᱟᱹᱲᱩᱵ, ᱤᱱᱟᱹᱜ ᱥᱮᱬᱟ ᱦᱟᱸᱜ ᱡᱚᱡᱚ ᱫᱟᱨᱮ ᱠᱟᱱᱟ᱾ ᱟᱨ ᱚᱱᱟ ᱱᱟᱦᱟᱜ, ᱦᱳᱭ, ᱚᱱᱟ ᱵᱚᱱ ᱜᱩᱲᱫᱟᱹᱣ ᱟᱠᱟᱫᱼᱟ ᱛᱮᱦᱮᱧ ᱫᱚ ᱱᱟᱦᱟᱜ᱾ ᱠᱷᱟᱹᱞᱤ ᱵᱤᱪ ᱵᱤᱪ ᱨᱮ ᱠᱟᱴᱤᱝ ᱨᱮᱱᱟᱜ ᱢᱮᱱᱟᱜᱼᱟ᱾ ᱦᱚᱞᱟ ᱢᱤᱫᱴᱤᱡ ᱵᱚᱱ ᱜᱩᱲᱫᱟᱹᱣ ᱞᱮᱫᱼᱟ ᱟᱨ ᱢᱟᱫᱷᱮᱨ ᱦᱤᱞᱳᱜ ᱢᱤᱫᱴᱤᱡ᱾ ᱟᱨ ᱡᱚᱛᱚ ᱚᱲᱟᱜ ᱥᱩᱨ ᱨᱮ ᱛᱟᱦᱮᱱ ᱠᱷᱟᱱ, ᱱᱚᱣᱟ ᱚᱲᱟᱜ ᱦᱩᱱᱟᱹᱝ ᱱᱚᱝᱠᱟᱱ ᱴᱷᱮᱱ ᱛᱟᱦᱮᱸ ᱠᱚᱜᱼᱟ, ᱮᱱᱠᱷᱟᱱ ᱚᱱᱟ ᱢᱟ ᱜᱮᱫ ᱦᱩᱭᱩᱜ ᱜᱮᱭᱟ᱾ ᱪᱤᱠᱟᱹᱛᱮ ᱱᱤᱛᱚᱜ ᱢᱟ ᱱᱟᱦᱟᱜ ᱦᱚᱭ ᱵᱟᱹᱨᱰᱩ ᱫᱟᱜ ᱥᱤᱡᱤᱱ ᱠᱟᱱᱟ, ᱚᱱᱟ ᱤᱫᱤ ᱛᱮ ᱯᱟᱪᱷᱮᱫ ᱚᱲᱟᱜ ᱠᱚᱨᱮ ᱧᱩᱨ ᱮᱢᱟᱱᱚᱜ, ᱚᱱᱟ ᱤᱫᱤ ᱛᱮᱜᱮ ᱱᱟᱦᱟᱜ ᱠᱚ ᱜᱮᱫ ᱦᱚᱪᱚᱭᱮᱫᱼᱟ᱾ ᱟᱨ ᱚᱱᱮ ᱚᱱᱠᱟ ᱞᱟᱹᱭᱟᱫ ᱢᱤᱭᱟᱹᱧ, ᱞᱟᱹᱭ ᱢᱟ᱾ A few moments later. ᱠᱟᱹᱢᱤ ᱥᱮᱫ ᱠᱷᱚᱱ ᱫᱚ ᱱᱟᱦᱟᱜ ᱵᱚᱱ ᱦᱮᱡ ᱥᱮᱴᱮᱨ ᱟᱠᱟᱱᱟ ᱚᱲᱟᱜ ᱛᱮᱜᱮ᱾ ᱟᱨ ᱴᱟᱭᱤᱢ ᱦᱩᱭᱩᱜ ᱠᱟᱱᱟ 6:30 ᱟᱹᱭᱩᱵ ᱵᱮᱲᱟ᱾ ᱟᱨ ᱯᱩᱨᱟᱹ ᱦᱚᱭ ᱟᱨ ᱨᱤᱢᱤᱞ ᱠᱚᱢᱟ ᱟᱹᱰᱤ ᱵᱷᱮᱜᱟᱨ ᱜᱮ ᱧᱮᱞᱚᱜ ᱠᱟᱱᱟ, ᱢᱟᱱᱮ ᱯᱩᱨᱟᱹ ᱢᱳᱥᱚᱢ ᱫᱚ ᱟᱹᱰᱤ ᱵᱷᱮᱜᱟᱨ ᱜᱮᱭᱟ᱾ ᱵᱟᱦᱨᱮ ᱥᱮᱫ ᱜᱮᱢ ᱚᱰᱚᱠ ᱟᱠᱟᱱᱟ, ᱯᱩᱨᱟᱹ ᱨᱤᱢᱤᱞ ᱟᱠᱟᱫᱼᱟ, ᱠᱚᱨᱮᱱᱴ ᱠᱚᱦᱚᱸ ᱵᱟᱹᱱᱩᱜ ᱟᱹᱱᱤᱡ᱾ ᱟᱨ ᱱᱚᱛᱮ ᱨᱮ ᱜᱤᱫᱽᱨᱟᱹ ᱠᱚ ᱮᱱᱮᱡ ᱡᱚᱝ ᱠᱟᱱᱟ, ᱱᱚᱛᱮ ᱨᱮᱠᱚ ᱮᱱᱮᱡ ᱡᱚᱝ ᱠᱟᱱᱟ᱾ ᱱᱩᱠᱩ ᱪᱮᱫ ᱠᱚ ᱮᱱᱮᱡ ᱠᱟᱱᱟ? ᱵᱷᱟᱜᱟᱣ ᱱᱟᱯᱮ? ᱪᱮᱫ ᱯᱮ ᱮᱱᱮᱡ ᱠᱟᱱᱟ ᱛᱟᱦᱮᱸᱫ? ᱞᱟᱹᱭ ᱧᱚᱜ ᱢᱮ ᱱᱚᱰᱮ᱾ ᱪᱮᱫ ᱯᱮ ᱮᱱᱮᱡ ᱠᱟᱱᱟ ᱛᱟᱦᱮᱸᱫ? ᱯᱷᱤᱱᱤᱥ᱾ ᱯᱷᱤᱱᱤᱥ? ᱚ, ᱥᱟᱵ ᱛᱟᱨᱟ ᱟᱠᱟᱫ ᱠᱚᱜᱮᱭᱟᱢ? ᱦᱮᱸ᱾ ᱱᱩᱠᱩ ᱱᱚᱛᱮ ᱨᱮ᱾ ᱪᱮᱫ ᱞᱮᱠᱟ ᱵᱤᱨᱫᱟᱹᱱ ᱪᱷᱩᱴᱤ? ᱦᱳᱭ᱾ ᱦᱮᱸ? ᱦᱳᱭ᱾ ᱪᱮᱫ ᱮᱢ ᱪᱤᱠᱟᱹᱭᱟ ᱱᱤᱛᱚᱜ? ᱪᱮᱫ ᱦᱚᱸ ᱵᱟᱝ᱾ ᱟᱪᱪᱷᱟ, ᱴᱷᱤᱠ ᱜᱮᱭᱟ᱾ ᱢᱳᱥᱚᱢ ᱢᱟ ᱚᱱᱮᱧ ᱫᱮᱠᱷᱟᱣᱟᱫ ᱯᱮ ᱪᱮᱫ ᱞᱮᱠᱟ ᱢᱮᱱᱟᱜᱼᱟ᱾ ᱧᱤᱫᱟᱹ ᱵᱷᱤᱛᱤᱨ ᱛᱮᱜᱮ ᱫᱟᱜ ᱞᱮᱠᱟ ᱵᱩᱡᱷᱟᱹᱜ ᱠᱟᱱᱟ᱾ ᱦᱤᱡᱩᱜᱼᱟ ᱪᱮ ᱵᱟᱝ ᱫᱟᱜ? ᱞᱟᱹᱭ ᱧᱚᱜ ᱠᱚᱢᱮ ᱱᱚᱰᱮ᱾ ᱫᱟᱜ ᱦᱤᱡᱩᱜ ᱜᱮᱭᱟ᱾ ᱟᱨ ᱡᱟᱦᱟᱸ ᱛᱤᱱᱟᱹᱜ ᱜᱮ ᱵᱟᱡᱟᱨ ᱠᱚᱨᱮ ᱢᱮᱱᱟᱜ ᱵᱚᱱ, ᱠᱚᱢᱮᱱᱴ ᱠᱟᱛᱮ ᱞᱟᱹᱭ ᱢᱟ ᱛᱟᱵᱚᱱ, ᱚᱱᱛᱮ ᱫᱟᱜ ᱡᱟᱹᱯᱩᱫ ᱠᱚ, ᱫᱟᱜ ᱡᱟᱹᱯᱩᱫᱮᱜᱼᱟ ᱪᱮ ᱵᱟᱝᱟ? ᱱᱚᱛᱮ ᱢᱟ ᱱᱟᱦᱟᱜ ᱱᱚᱜᱼᱚᱭ ᱧᱩᱨ ᱞᱟᱹᱜᱤᱫ ᱮᱱᱟ, ᱥᱮᱛᱟᱜ ᱮ ᱧᱩᱨᱮᱫ ᱛᱟᱦᱮᱸᱫ ᱢᱤᱫᱴᱤᱡ ᱵᱟᱨᱭᱟ, ᱟᱨ ᱱᱤᱛᱚᱜ ᱱᱟᱦᱟᱜ ᱵᱚᱱ ᱧᱮᱞᱮᱫᱼᱟ ᱧᱩᱨ ᱠᱷᱟᱱᱮ, ᱟᱨ ᱵᱟᱠᱷᱟᱱ ᱫᱚ ᱱᱟᱦᱟᱜ ᱚᱱᱠᱟ ᱜᱮ ᱵᱩᱡᱷᱟᱹᱜ ᱠᱟᱱᱟ, ᱧᱩᱨᱩᱜ ᱞᱮᱠᱟ ᱜᱮ᱾ ᱠᱚᱨᱮᱱᱴ ᱠᱚᱫᱚ ᱵᱟᱹᱱᱩᱜ ᱟᱹᱱᱤᱡ᱾ ᱠᱚᱨᱮᱱᱴ ᱠᱚ ᱠᱚᱴᱟᱣ ᱠᱚᱨᱮᱱᱴ ᱠᱚ ᱠᱚᱴᱟᱣ ᱟᱠᱟᱱᱟ᱾ ᱟᱨ ᱩᱱᱤ ᱚᱱᱛᱮ ᱨᱮ ᱢᱮᱱᱟᱭᱟ ᱢᱤᱫᱴᱤᱡ ᱢᱟᱨᱮ ᱜᱤᱫᱽᱨᱟᱹ᱾ ᱢᱟᱨᱮ ᱜᱤᱫᱽᱨᱟᱹ᱾ ᱱᱚᱛᱮ ᱨᱮᱵᱚᱱ ᱫᱩᱲᱩᱵ ᱧᱚᱜ ᱠᱟᱱᱟ, ᱢᱚᱡᱟ ᱧᱚᱜᱮᱜᱼᱟ ᱵᱚᱱ ᱠᱟᱹᱡ᱾ ᱟᱨ ᱴᱷᱤᱠ ᱜᱮᱭᱟ ᱱᱟᱦᱟᱜ, ᱠᱚᱢᱮᱱᱴ ᱠᱟᱛᱮ ᱞᱟᱹᱭ ᱢᱟ ᱛᱟᱵᱚᱱ ᱡᱟᱦᱟᱸ ᱛᱤᱱᱟᱹᱜ ᱜᱮ ᱵᱟᱡᱟᱨ ᱠᱚᱨᱮ ᱢᱮᱱᱟᱜ ᱵᱚᱱ, ᱚᱱᱛᱮ ᱫᱟᱜ ᱡᱟᱹᱯᱩᱫ ᱠᱚ, ᱫᱟᱜ ᱡᱟᱹᱯᱩᱫᱮᱜᱼᱟᱭ ᱪᱮ ᱵᱟᱝᱟ? ᱵᱟᱨᱦᱮ ᱵᱟᱨᱦᱮ ᱥᱮᱫ ᱫᱚ ᱯᱩᱨᱟᱹ ᱡᱷᱚᱢ ᱡᱷᱚᱢᱮ ᱫᱟᱜ ᱟᱵᱚᱱ ᱠᱟᱱᱟ, ᱚᱱᱟ ᱤᱫᱤ ᱛᱮ ᱱᱟᱦᱟᱜ ᱟᱵᱚ ᱫᱚ ᱚᱲᱟᱜ ᱵᱷᱤᱛᱤᱨ ᱵᱚᱱ ᱵᱚᱞᱚᱭᱮᱱᱟ, ᱫᱟᱜ ᱥᱟᱶᱛᱮ ᱦᱩᱰᱩᱨ ᱵᱤᱡᱽᱞᱤ᱾ ᱟᱫᱚ ᱵᱚᱛᱚᱨ ᱜᱮ ᱵᱩᱡᱷᱟᱹᱜ ᱠᱟᱱ ᱫᱚ, ᱦᱮᱸ ᱪᱮ? ᱛᱚ ᱜᱚᱨᱤ, ᱪᱮᱫ ᱮᱢ ᱢᱮᱱᱮᱫᱼᱟ? ᱟᱨ ᱟᱢ ᱫᱚ ᱪᱷᱚᱨᱤ? ᱪᱮᱫ ᱞᱮᱠᱟ ᱦᱩᱰᱩᱨᱮᱜᱼᱟ ᱪᱮ ᱵᱟᱝ, ᱞᱟᱹᱭ ᱧᱚᱜ ᱟᱠᱚ ᱢᱮᱥᱮ᱾ ᱦᱮᱸ? ᱥᱚᱠᱛᱚ ᱦᱩᱰᱩᱨᱮᱜᱼᱟ ᱪᱮ? ᱮ ᱵᱟᱵᱟ ᱨᱮ, ᱢᱟ ᱧᱩᱨ ᱮᱱᱟ ᱜᱟᱰᱜᱩᱰ᱾ ᱦᱟᱱᱮ ᱪᱮᱫ ᱞᱮᱠᱟ ᱟᱨ ᱵᱟᱭ ᱫᱟᱲᱮᱭᱟᱜ ᱠᱟᱱᱟ᱾ ᱯᱩᱨᱟᱹᱭ ᱫᱟᱜᱮᱜᱼᱟ᱾ ᱦᱩᱰᱩᱨᱮᱜᱼᱟᱭ, ᱦᱩᱰᱩᱨ, ᱦᱩᱰᱩᱨ ᱵᱤᱡᱽᱞᱤ, ᱵᱚᱛᱚᱨ ᱜᱮ᱾ ᱚᱱᱟ ᱤᱫᱤ ᱛᱮ ᱚᱲᱟᱜ ᱥᱮᱫ ᱜᱮᱵᱚᱱ ᱵᱚᱞᱚᱱ ᱜᱮᱞᱮ ᱢᱮᱱᱮᱜᱼᱟ, ᱟᱨ ᱫᱟᱠᱟ ᱦᱚᱸ ᱚᱲᱟᱜ ᱵᱷᱤᱛᱤᱨ ᱨᱮᱜᱮ ᱵᱚᱱ ᱪᱚᱸᱫᱟ ᱞᱟᱜᱼᱟ᱾ ᱪᱚᱸᱫᱟ ᱞᱟᱜ ᱫᱚ ᱵᱟᱝ, ᱵᱟᱨᱦᱮ ᱨᱮᱵᱚᱱ ᱪᱚᱸᱫᱟ ᱞᱮᱱᱟ ᱛᱟᱦᱮᱸᱫ᱾ ᱵᱟᱨᱦᱮ ᱨᱮ ᱪᱚᱸᱫᱟ ᱞᱟᱜᱼᱟᱭ, ᱟᱫᱚ ᱠᱟᱵᱟ ᱠᱩᱵᱩ ᱠᱷᱟᱹᱲ ᱯᱟᱲᱟᱜ ᱛᱮ ᱚᱲᱟᱜ ᱵᱷᱤᱛᱤᱨ ᱛᱮ᱾ ᱚᱱᱮ ᱛᱚᱨᱟ ᱪᱩᱞᱦᱟᱹ ᱛᱟᱵᱚᱱ᱾ ᱚᱱᱮ ᱧᱩᱨᱮ ᱵᱟᱭ ᱴᱷᱤᱠᱟᱹ ᱜᱚᱫᱚᱜ ᱠᱟᱱ ᱫᱚ ᱱᱚᱣᱟ ᱨᱮᱫᱚ᱾ ᱧᱤᱫᱟᱹᱭᱮᱱᱟ ᱟᱨ ᱠᱚᱨᱮᱴ ᱠᱚᱫᱚ ᱵᱟᱹᱱᱩᱜ ᱟᱹᱱᱤᱡ ᱛᱮᱦᱮᱧ ᱫᱚ᱾ ᱵᱟᱹᱡᱩ ᱛᱟᱠᱚ ᱩᱱᱠᱩᱣᱟᱜ ᱫᱚ ᱛᱟᱦᱮᱱ, ᱩᱱᱠᱩᱣᱟᱜ ᱫᱚ ᱤᱱᱵᱷᱟᱨᱴᱟᱨ ᱛᱮᱠᱚ ᱪᱟᱹᱞᱩᱭᱮᱫᱼᱟ᱾ ᱛᱮᱦᱮᱧ ᱫᱚ ᱦᱤᱡᱩᱜᱼᱟ ᱪᱮ ᱵᱟᱝ ᱚᱠᱚᱭ ᱜᱮᱨᱮᱱᱴᱤ ᱵᱟᱹᱱᱩᱜ ᱟᱹᱱᱤᱡ᱾ ᱚᱱᱟ ᱤᱫᱤ ᱛᱮ ᱱᱟᱜ ᱵᱟᱭ ᱦᱤᱡᱩᱜᱼᱟ ᱛᱮᱦᱮᱧ ᱫᱚ, ᱦᱩᱰᱩᱨ ᱵᱤᱡᱽᱞᱤ ᱫᱚ ᱫᱟᱜᱮᱫ ᱫᱚ ᱦᱚᱭ ᱟᱛᱮᱫ᱾ ᱮᱱᱠᱷᱟᱱ ᱫᱚ ᱵᱟᱭ ᱦᱤᱡᱩᱜᱼᱟ ᱛᱮᱦᱮᱧ ᱫᱚ᱾ ᱪᱟᱨᱡᱽ ᱠᱚᱵᱚᱱ ᱵᱟᱧᱪᱟᱣ ᱧᱚᱜᱟ ᱠᱮᱢᱨᱟ ᱠᱚᱨᱮ ᱟᱨ ᱞᱟᱭᱤᱴ ᱠᱚ ᱛᱟᱵᱚᱱ᱾ समझ में आया? हाँ, आया। क्या नाम है? क्या नाम है? नाम बताओ। प्रिया। प्रिया? गाँव का नाम? लुटो, लुटो। गाँव का नाम? लुटो, लुटो। Post office? Jita Ramdas. ओह, सब कुछ पता है, आता है थोड़ा थोड़ा? हाँ। पता है। पता है? और मम्मी किधर गया, मम्मी? बिनू। हाँ, किधर गया? ऐसा। और तुम्हारा पापा? मुनावन। ओहो। थोड़ा थोड़ा आता है? हिंदी समझ में आता है? अच्छा, ठीक है। और अभी कैमरा बंद कर देंगे, बाद में चलाएंगे। अभी बहुत तेज यहाँ पे, अभी बहुत तेज बारिश हो रहा है, बाद में बात करेंगे। और लाइट को भी बचाना है, नहीं तो चार्ज खत्म हो जाएगा तो बाद में बहुत तकलीफ हो जाएगा। इसलिए अभी के लिए इतना ही। ᱛᱚ ᱫᱟᱠᱟ ᱠᱚᱦᱚᱸ ᱵᱚᱱ ᱡᱚᱢ ᱦᱩᱭ ᱠᱮᱜᱼᱟ ᱟᱨ ᱠᱚᱨᱮᱱᱴ ᱦᱚᱸ ᱵᱟᱹᱱᱩᱜ ᱟᱹᱱᱤᱡ, ᱚᱱᱟ ᱤᱫᱤ ᱛᱮ ᱱᱟᱜ ᱧᱩᱛ ᱨᱮᱜᱮ ᱵᱚᱱ ᱡᱚᱢ ᱠᱮᱜᱼᱟ᱾ ᱡᱟᱦᱟᱸ ᱱᱚᱣᱟ ᱞᱟᱭᱤᱴ ᱛᱟᱦᱮᱸ ᱞᱮᱱᱟ ᱛᱟᱵᱚᱱ, ᱵᱞᱚᱜᱤᱝ ᱞᱟᱭᱤᱴ, ᱤᱱᱟᱹ ᱛᱮᱜᱮ ᱵᱚᱱ ᱡᱚᱢ ᱩᱴᱷᱟᱹᱣ ᱮᱱᱟ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ, ᱱᱚᱰᱮ ᱜᱮᱵᱚᱱ ᱠᱮᱪᱮᱫ ᱠᱟᱜ ᱠᱟᱱᱟ᱾ ᱟᱨ ᱠᱚᱢᱮᱱᱴ ᱠᱟᱛᱮ ᱱᱟᱦᱟᱜ ᱞᱟᱹᱭ ᱯᱮ ᱛᱟᱵᱚᱱ, ᱚᱠᱟ ᱥᱮᱫ ᱠᱚᱫᱚ ᱫᱟᱜ ᱟᱠᱟᱫ ᱪᱮ ᱵᱟᱝᱟ, ᱛᱤᱱᱟᱹᱜ ᱡᱷᱟᱹᱞ ᱠᱚᱨᱮ, ᱚᱠᱟ ᱠᱚᱨᱮ ᱢᱮᱱᱟᱜ ᱯᱮᱭᱟ ᱛᱟᱵᱚᱱ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ᱾